ᱥᱟᱱᱟᱢ ᱠᱚ ᱡᱚᱦᱟᱨ ᱜᱮ᱾ ᱤᱧ ᱜᱮ ᱱᱟᱨᱟᱭᱚᱬ ᱵᱟᱥᱠᱮ᱾ ᱟᱨ ᱛᱮᱦᱮᱧ ᱢᱤᱫᱴᱤᱡ ᱟᱭᱴᱮᱢ ᱵᱮᱱᱟᱣ ᱦᱩᱭᱩᱜ ᱠᱟᱱᱟ᱾ ᱪᱚᱞᱚ ᱵᱚᱱ ᱧᱮᱞᱟ ᱚᱱᱟ ᱟᱭᱴᱮᱢ ᱪᱮᱫ ᱞᱮᱠᱟ ᱵᱮᱱᱟᱜ ᱠᱟᱱᱟ᱾ ᱟᱨ ᱱᱚᱰᱮ ᱫᱚᱠᱤᱱ ᱢᱮᱱᱟᱜ ᱟᱠᱟᱫ ᱠᱤᱱᱟ ᱵᱟᱹᱦᱩ ᱛᱟᱹᱠᱤᱱ, ᱜᱤᱫᱟᱱᱜᱤ ᱵᱟᱥᱠᱮ ᱛᱟᱹᱠᱤᱱ᱾ ᱟᱨ ᱱᱚᱰᱮ ᱫᱚ ᱫᱟᱠᱟ ᱞᱤᱧ ᱡᱚᱢ ᱞᱟᱹᱜᱤᱫ ᱱᱟᱜ᱾ ᱱᱚᱜᱼᱚᱭ ᱠᱚ, ᱱᱚᱣᱟ ᱫᱚ ᱟᱲᱟᱜ ᱵᱷᱟᱡᱟ ᱠᱟᱱᱟ ᱱᱟᱜ, ᱟᱨ ᱱᱚᱣᱟ ᱫᱚ ᱰᱟᱹᱞᱤ ᱠᱟᱱᱟ᱾ ᱟᱨ ᱱᱚᱰᱮ ᱫᱚ ᱱᱟᱜ ᱟᱢᱵᱽᱞᱚ ᱠᱚ ᱫᱚᱦᱚ ᱟᱠᱟᱱᱟ ᱱᱚᱣᱟ ᱨᱮ᱾ ᱟᱨ ᱱᱚᱣᱟ ᱨᱮᱫᱚ ᱚᱱᱟ ᱟᱭᱴᱮᱢ ᱵᱮᱱᱟᱜ ᱠᱟᱱᱟ᱾ ᱪᱚᱞᱚ ᱵᱚᱱ ᱧᱮᱞᱟ ᱚᱱᱟ ᱟᱭᱴᱮᱢ᱾ ᱱᱚᱣᱟ ᱫᱚ ᱦᱩᱭᱩᱜ ᱠᱟᱱᱟ ᱵᱤᱞᱟᱹᱛᱤ ᱟᱨ ᱚᱱᱟ ᱥᱟᱶᱛᱮ ᱡᱟᱜᱮ ᱴᱚᱢᱟᱴᱚᱨ ᱟᱨ ᱚᱱᱟ ᱥᱟᱶᱛᱮ ᱵᱮᱨᱮᱞ ᱢᱟᱹᱨᱤᱪ ᱟᱨ ᱱᱚᱜᱼᱚᱸᱰᱮ ᱞᱮᱢᱵᱩ ᱫᱚᱦᱚ ᱟᱠᱟᱱᱟ ᱵᱟᱨᱭᱟ ᱠᱮᱪᱟᱜ ᱟᱛᱮᱫ᱾ ᱟᱨ ᱚᱱᱟ ᱥᱟᱶᱛᱮ ᱱᱚᱜᱼᱚᱸᱰᱮ ᱪᱟᱱᱟᱪᱩᱨ ᱦᱮᱡ ᱟᱠᱟᱱᱟ, ᱡᱟᱠᱤ ᱢᱤᱠᱥᱪᱚᱨ᱾ ᱛᱚ ᱚᱱᱟ ᱯᱮ ᱧᱮᱞ ᱫᱟᱲᱮᱭᱟᱜᱼᱟ ᱱᱟᱦᱟᱜ᱾ ᱦᱟᱯᱮ᱾ ᱛᱚ ᱵᱟᱹᱴᱤ ᱢᱤᱫᱴᱤᱡ ᱟᱹᱜᱩᱭ, ᱵᱟᱹᱴᱤ ᱢᱤᱫᱴᱤᱡ ᱟᱹᱜᱩᱭ ᱢᱮ ᱫᱩ, ᱚᱱᱠᱟᱱᱟᱜ᱾ ᱵᱟᱹᱪᱩᱜᱼᱟ, ᱚᱲᱟᱜ ᱠᱷᱚᱱᱟᱜ ᱵᱟᱹᱴᱤ ᱜᱮ ᱵᱟᱹᱧ ᱟᱹᱜᱩ ᱠᱟᱜᱼᱟ᱾ ᱦᱚᱸ ᱦᱚᱸ, ᱵᱟ ᱠᱚᱢ ᱜᱮᱭᱟ, ᱛᱟᱦᱞᱮ ᱚᱱᱟ ᱨᱮᱜᱮ ᱛᱮᱭᱟᱨ ᱦᱩᱭᱩᱜᱼᱟ᱾ ᱱᱚᱣᱟ ᱛᱟᱨᱟ ᱪᱟᱱᱟᱪᱩᱨ, ᱱᱚᱣᱟ ᱪᱟᱱᱟᱪᱩᱨ ᱟᱨ ᱱᱚᱣᱟ ᱠᱚ ᱧᱮᱞ ᱠᱮᱫ ᱯᱮ ᱟᱭᱴᱮᱢ ᱢᱟ᱾ ᱱᱚᱣᱟ ᱢᱩᱱᱜᱟᱹ ᱟᱲᱟᱜ ᱟᱨ ᱟᱹᱲᱩ ᱠᱟᱱᱟ᱾ ᱟᱨ ᱱᱚᱣᱟ ᱢᱟ ᱰᱟᱹᱞᱤ ᱞᱟᱹᱭᱟᱫ ᱯᱮᱭᱟᱹᱧ᱾ ᱡᱚᱛᱚᱧ ᱧᱮᱞ᱾ ᱟᱨ ᱱᱚᱜᱼᱚᱭ ᱤᱱᱟᱹ ᱥᱟᱶᱛᱮ ᱢᱟ ᱛᱚᱵᱮ ᱡᱚᱦᱟᱨ ᱜᱮ᱾